ᱯᱩᱥᱤ ᱪᱮᱫ ᱞᱮᱠᱟ ᱞᱟᱹᱵᱤᱫ ᱚᱛ ᱨᱮᱜᱮ ᱠᱚ ᱤᱡᱟ, ᱚᱱᱮ ᱚᱱᱠᱟ ᱜᱮ ᱱᱩᱭ ᱦᱩᱭᱱᱟᱭ ᱥᱩᱨᱮᱥ ᱢᱩᱨᱢᱩ᱾ ᱟᱹᱫᱤᱵᱟᱹᱥᱤ ᱭᱟ ᱡᱟᱦᱟᱸᱭ ᱟᱵᱚ ᱥᱟᱱᱛᱟᱲ ᱥᱚᱨᱚᱥᱚᱛᱤ ᱵᱚᱱ ᱯᱩᱡᱟᱹ ᱠᱟᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱩᱱᱠᱩ ᱮᱱᱡᱚᱭ ᱧᱩᱛᱩᱢ ᱛᱮ ᱭᱟ ᱰᱤᱡᱮ ᱨᱮ ᱰᱟᱱᱥ ᱧᱩᱛᱩᱢ ᱛᱮ ᱛᱮᱦᱮᱧ ᱥᱚᱨᱚᱥᱚᱛᱤ ᱠᱚ ᱯᱩᱡᱟᱹ ᱠᱟᱱᱟ ᱭᱟ ᱠᱚ ᱢᱮᱞᱟᱭᱮᱫ ᱠᱟᱱᱟ, ᱡᱟᱛᱨᱟᱭᱮᱫ ᱠᱟᱱᱟ, ᱱᱩᱠᱩ ᱫᱚ ᱯᱩᱨᱟᱹ ᱟᱹᱫᱤᱵᱟᱹᱥᱤ ᱥᱚᱢᱟᱡᱽ ᱠᱚ ᱵᱟᱫᱱᱟᱢᱮᱫ ᱠᱟᱱᱟ ᱭᱟ᱾ ᱜᱚᱢᱠᱮ ᱠᱚ, ᱟᱸᱡᱚᱢ ᱠᱮᱫᱟ ᱯᱮ ᱛᱚ ᱥᱩᱨᱮᱥ ᱢᱩᱨᱢᱩᱣᱟᱜ ᱠᱟᱛᱷᱟ? ᱮᱠᱪᱩᱭᱮᱞᱤ ᱤᱧ ᱫᱚᱧ ᱢᱮᱱᱟ, ᱥᱩᱨᱮᱥ ᱢᱩᱨᱢᱩ ᱫᱚᱭ ᱯᱩᱥᱤ ᱞᱮᱠᱟᱱᱤᱡ ᱠᱟᱱᱟ᱾ ᱢᱟᱱᱮ ᱯᱩᱥᱤ ᱪᱮᱫ ᱞᱮᱠᱟ ᱞᱟᱹᱵᱤᱫ ᱚᱛ ᱨᱮᱜᱮ ᱠᱚ ᱤᱡᱟ, ᱚᱱᱮ ᱚᱱᱠᱟ ᱜᱮ ᱱᱩᱭ ᱦᱩᱭᱱᱟᱭ ᱥᱩᱨᱮᱥ ᱢᱩᱨᱢᱩ, ᱡᱮ ᱱᱩᱠᱩ ᱠᱚᱢᱡᱩᱨᱤ ᱦᱚᱲᱮ ᱢᱟᱱᱟ ᱵᱟᱲᱟᱭᱮᱫ ᱠᱚᱣᱟ, ᱵᱟᱨᱚᱱ ᱵᱟᱲᱟᱭᱮᱫ ᱠᱚᱣᱟ᱾ ᱢᱮᱱᱠᱷᱟᱱ ᱱᱤᱛᱚᱜ ᱚᱠᱟᱴᱟᱜ ᱵᱷᱤᱰᱤᱭᱳᱧ ᱩᱫᱩᱜ ᱟᱯᱮ, ᱩᱱᱤ ᱵᱟᱨᱚᱱᱤ ᱟᱨ ᱩᱱᱤ ᱵᱤᱨᱩᱫᱽ ᱨᱮ ᱨᱚᱲ ᱠᱷᱚᱢᱚᱛᱟ ᱢᱮᱱᱟᱜ ᱛᱟᱭᱟ? ᱱᱤᱭᱟᱹ ᱵᱩᱰᱷᱟᱹ ᱠᱟᱹᱴᱩᱵ ᱵᱟᱹᱱᱩᱜ ᱛᱟᱭᱟ᱾ ᱥᱩᱨᱮᱥ ᱢᱩᱨᱢᱩᱣᱟᱜ ᱚᱱᱟ ᱯᱨᱚᱛᱤᱵᱟᱫ ᱨᱮᱭᱟᱜ, ᱚᱱᱟ ᱨᱚᱲ ᱨᱟᱠᱟᱵ ᱨᱮᱭᱟᱜ ᱠᱷᱚᱢᱚᱛᱟ ᱵᱟᱹᱱᱩᱜ ᱛᱟᱭᱟ᱾ ᱤᱧ ᱚᱱᱟ ᱵᱩᱰᱷᱟᱹ ᱠᱟᱹᱴᱩᱵ ᱤᱧ ᱩᱫᱩᱜ ᱮᱫᱟ᱾ ᱛᱚ ᱚᱱᱟ ᱛᱮᱜᱮᱧ ᱢᱮᱱ ᱠᱮᱫᱟ ᱡᱮ ᱥᱩᱨᱮᱥ ᱢᱩᱨᱢᱩ ᱫᱚ ᱯᱩᱥᱤ ᱞᱮᱠᱟᱱᱤᱡ ᱠᱟᱱᱟᱭ, ᱢᱚᱸᱡᱽ ᱛᱮ, ᱟᱨ ᱵᱟᱝᱠᱷᱟᱡ ᱪᱟᱢᱰᱚᱞᱮ ᱚᱱᱠᱟ ᱜᱷᱟᱹᱨᱤᱭᱟᱹ ᱜᱚᱫ ᱠᱟᱜᱼᱟ ᱟᱨ ᱡᱚᱛᱚ ᱦᱚᱲᱮ ᱮᱲᱮ ᱦᱚᱴᱚ ᱠᱟᱯᱮᱭᱟ᱾ ᱢᱟᱲᱟᱝ ᱱᱚᱣᱟ ᱵᱷᱤᱰᱤᱭᱳ ᱧᱮᱞ ᱞᱮᱯᱮ᱾ ᱡᱚᱦᱟᱨ ᱡᱟᱦᱮᱨ ᱱᱮᱨᱟᱱᱟᱢ ᱜᱮ ᱱᱟᱭᱚ ᱜᱚ ᱥᱚᱨᱚᱥᱚᱛᱤ ᱫᱚ᱾ ᱟᱢᱜᱮ ᱱᱟᱭᱚ ᱜᱚ ᱞᱚᱦᱟ ᱞᱩᱛᱤ ᱱᱟᱢ ᱜᱮ ᱱᱟᱭᱚ ᱜᱚ ᱵᱷᱚᱜᱚᱵᱚᱛᱤ ᱫᱚ᱾ ᱜᱚᱢᱠᱮ ᱠᱚ, ᱱᱤᱛᱚᱜ ᱵᱷᱤᱰᱤᱭᱳ ᱯᱮ ᱧᱮᱞ ᱠᱮᱫᱟ ᱟᱨ ᱪᱮᱫ ᱮ ᱥᱮᱨᱮᱧ ᱠᱮᱫᱟ, ᱚᱱᱟ ᱦᱚᱸᱯᱮ ᱟᱸᱡᱚᱢ ᱠᱮᱫᱟ᱾ ᱱᱤᱛᱚᱜ ᱤᱧ ᱞᱟᱹᱭ ᱟᱯᱮ ᱠᱟᱱᱟ ᱡᱮ ᱥᱩᱨᱮᱥ ᱢᱩᱨᱢᱩᱣᱟᱜ ᱠᱟᱛᱷᱟ ᱟᱨ ᱱᱩᱭ ᱟᱵᱚᱨᱮᱱ ᱯᱨᱮᱥᱤᱰᱮᱱᱴᱟᱜ ᱠᱟᱛᱷᱟ ᱪᱮᱫ ᱞᱮᱠᱟ ᱯᱮ ᱵᱤᱪᱟᱹᱨᱟ ᱱᱤᱛᱚᱜ? ᱢᱟᱥᱮ ᱞᱟᱹᱭ ᱯᱮ᱾ ᱤᱧ ᱫᱚ ᱟᱹᱰᱤ ᱪᱤᱱᱛᱟᱹ ᱨᱮ ᱢᱤᱱᱟᱹᱧᱟ ᱟᱨ ᱟᱹᱰᱤ ᱵᱷᱟᱵᱽᱱᱟ ᱨᱮ ᱢᱤᱱᱟᱹᱧᱟ᱾ ᱠᱟᱨᱚᱱ ᱟᱯᱮ ᱦᱚᱸ ᱱᱟᱦᱟᱜ ᱵᱤᱪᱟᱹᱨ ᱯᱮ, ᱠᱟᱨᱚᱱ ᱟᱯᱮ ᱦᱚᱸᱜᱼᱚᱭ ᱧᱮᱞ ᱠᱮᱫᱟ ᱯᱮ ᱟᱨ ᱯᱮ ᱧᱮᱞ ᱠᱮᱫᱟ ᱟᱨ ᱟᱸᱡᱚᱢ ᱦᱚᱸᱯᱮ ᱟᱸᱡᱚᱢ ᱠᱮᱫᱟ᱾ ᱱᱚᱣᱟ ᱥᱮᱨᱮᱧ 3 ᱢᱤᱱᱤᱴ 26 ᱥᱮᱠᱮᱱᱰ ᱨᱮᱭᱟᱜ ᱱᱚᱣᱟ ᱥᱮᱨᱮᱧ ᱟᱹᱰᱤ ᱟᱸᱴ ᱵᱚᱱ ᱠᱩᱥᱤᱭᱟᱫᱟ ᱟᱵᱚ, ᱟᱹᱰᱤ ᱟᱸᱴ ᱵᱚᱱ ᱥᱮᱭᱟᱨ ᱠᱮᱫᱟ ᱵᱚᱱ, ᱟᱯᱞᱳᱰ ᱠᱮᱫᱟ ᱵᱚᱱ, ᱤᱧ ᱦᱚᱸᱧ ᱟᱯᱞᱳᱰ ᱞᱮᱫ ᱜᱮᱭᱟ᱾ ᱟᱥᱚᱜ ᱠᱟᱱ ᱛᱟᱦᱮᱱᱚᱜ ᱡᱟᱦᱟᱸᱭ ᱢᱟᱹᱡᱷᱤ ᱦᱟᱸᱜ ᱠᱚ ᱵᱤᱪᱟᱹᱨᱟ ᱱᱤᱭᱟᱹ, ᱡᱟᱦᱟᱸᱭ ᱯᱟᱨᱜᱟᱱᱟ ᱦᱟᱸᱜ ᱠᱚ ᱵᱤᱪᱟᱹᱨᱟ ᱱᱤᱭᱟᱹ᱾ ᱟᱥᱚᱜ ᱠᱟᱱ ᱛᱟᱦᱮᱱᱟᱹᱧ ᱫᱤᱥᱚᱢ ᱡᱟᱦᱮᱨ ᱜᱟᱲ ᱠᱷᱚᱱ ᱡᱟᱦᱟᱸᱭ ᱱᱟᱭᱠᱮ ᱨᱚᱲ ᱨᱟᱠᱟᱵᱟ ᱱᱟᱦᱟᱜ ᱡᱮ ᱟᱵᱚᱣᱟᱜ ᱡᱟᱦᱮᱨ ᱜᱟᱲ ᱨᱮᱱ ᱫᱚ ᱥᱚᱨᱚᱥᱚᱛᱤ ᱫᱚᱭ ᱵᱟᱝ ᱠᱟᱱᱟ, ᱵᱷᱚᱜᱚᱵᱚᱛ ᱦᱚᱸᱭ ᱵᱟᱝ ᱠᱟᱱᱟ, ᱟᱨ ᱮᱴᱟᱜ ᱮᱴᱟᱜ ᱠᱚᱦᱚᱸᱭ ᱵᱟᱝ ᱠᱟᱱᱟ᱾ ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚ᱾ ᱟᱵᱚ ᱫᱚ ᱡᱟᱦᱮᱨ ᱟᱭᱳ ᱫᱚᱭ ᱡᱟᱦᱮᱨ ᱟᱭᱳ ᱠᱟᱱ ᱜᱮᱭᱟ᱾ ᱡᱟᱦᱮᱨ ᱟᱭᱳ ᱫᱚᱭ ᱵᱚᱸᱜᱟ ᱠᱟᱱᱟ, ᱩᱱᱤ ᱞᱮᱠᱟ ᱫᱚ ᱟᱨ ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱪᱮᱫ ᱞᱮᱠᱟ? ᱥᱤᱵ ᱞᱮᱠᱟ ᱫᱚ ᱥᱤᱵ ᱜᱮ ᱦᱩᱭᱩᱜᱼᱟ, ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱟᱞᱞᱟ ᱫᱚ ᱟᱞᱞᱟ ᱜᱮ ᱦᱩᱭ ᱫᱟᱲᱮᱭᱟᱜᱼᱟ, ᱟᱞᱞᱟ ᱞᱮᱠᱟ ᱫᱚ ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱚᱱᱠᱟᱜᱮ ᱡᱤᱥᱩ ᱫᱚ ᱡᱤᱥᱩ ᱞᱮᱠᱟ ᱜᱮ ᱦᱩᱭᱩᱜᱼᱟ, ᱡᱤᱥᱩ ᱞᱮᱠᱟ ᱫᱚ ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱟᱨ ᱚᱱᱠᱟᱜᱮ ᱡᱚᱛᱚ ᱫᱷᱚᱨᱚᱢ ᱨᱮᱜᱮ, ᱚᱱᱠᱟᱜᱮ ᱢᱚᱦᱟᱵᱤᱨ ᱫᱚ ᱢᱚᱦᱟᱵᱤᱨ ᱜᱮ ᱦᱩᱭᱩᱜᱚᱜᱼᱟ, ᱢᱮᱱᱠᱷᱟᱱ ᱢᱚᱦᱟᱵᱤᱨ ᱞᱮᱠᱟᱱ ᱠᱚᱫᱚ ᱵᱟᱠᱚ ᱦᱩᱭ ᱫᱟᱲᱮᱭᱟᱜᱼᱟ᱾ ᱚᱱᱠᱟᱜᱮ ᱵᱚᱭᱦᱟ ᱠᱚ, ᱟᱵᱚᱣᱟᱜ ᱱᱚᱣᱟ ᱡᱟᱦᱮᱨ ᱛᱷᱟᱱ ᱨᱮᱱ ᱡᱟᱦᱮᱨ ᱟᱭᱳ ᱵᱚᱸᱜᱟ ᱵᱩᱨᱩ ᱦᱚᱸ ᱡᱟᱦᱮᱨ ᱟᱭᱳ ᱜᱮ ᱦᱩᱭ ᱫᱟᱲᱮᱭᱟᱜᱼᱟ, ᱩᱱᱤᱭᱟᱜ ᱡᱟᱦᱟᱸ ᱛᱤᱱᱟᱹᱜ ᱜᱮ ᱫᱟᱲᱮ ᱢᱮᱱᱟᱜ ᱛᱟᱭ᱾ ᱢᱮᱱᱠᱷᱟᱱ ᱱᱚᱰᱮ ᱟᱯᱮ ᱯᱮ ᱟᱸᱡᱚᱢ ᱠᱮᱫᱟ, ᱟᱨ ᱱᱚᱣᱟ ᱨᱮᱭᱟᱜ ᱯᱨᱚᱛᱤᱵᱟᱫ ᱥᱮ ᱱᱚᱣᱟ ᱨᱚᱲ ᱨᱟᱠᱟᱵ ᱨᱮᱭᱟᱜ, ᱥᱟᱵ ᱨᱟᱠᱟᱵ ᱨᱮᱭᱟᱜ ᱚᱠᱚᱭᱟᱜ ᱦᱚᱸ ᱠᱷᱚᱢᱚᱛᱟ ᱵᱟᱹᱱᱩᱜᱼᱟ᱾ ᱥᱟᱹᱨᱤᱜᱮ ᱚᱠᱚᱭᱟᱜ ᱦᱚᱸ ᱠᱷᱚᱢᱚᱛᱟ ᱵᱟᱹᱱᱩᱜᱼᱟ᱾ ᱟᱨ ᱚᱱᱟᱛᱮ ᱱᱩᱭ ᱥᱩᱨᱮᱥ ᱢᱩᱨᱢᱩ ᱫᱚᱧ ᱢᱮᱛᱟᱭ ᱠᱟᱱᱟ ᱡᱮ ᱯᱩᱥᱤ ᱞᱮᱠᱟ ᱫᱚ ᱵᱮᱨᱮᱞ ᱦᱟᱥᱟ ᱨᱮᱫᱚ ᱟᱞᱚᱢ, ᱢᱟᱱᱮ ᱞᱟᱹᱵᱤᱫ ᱦᱟᱥᱟ ᱨᱮᱫᱚ ᱟᱞᱚᱢ ᱤᱡᱟ᱾ ᱦᱮᱨᱮᱞ ᱠᱟᱱᱟᱢ, ᱮᱱᱠᱷᱟᱱ ᱦᱮᱨᱮᱞ ᱞᱮᱠᱟ ᱨᱚᱲ ᱞᱟᱜᱟᱜᱼᱟ ᱟᱨ ᱩᱫᱩᱜ ᱞᱟᱜᱟᱜᱼᱟ᱾ ᱤᱧ ᱵᱟᱰᱟᱭᱟ, ᱤᱧ ᱟᱯᱮ ᱡᱚᱛᱚ ᱦᱚᱲ ᱵᱟᱯᱮ ᱠᱩᱥᱤᱭᱟᱹᱧᱟ, ᱪᱮᱫᱟᱜ ᱥᱮ ᱥᱟᱱᱛᱟᱲ ᱠᱟᱱᱟᱭ ᱵᱷᱟᱨᱚᱛ ᱨᱮᱱ ᱨᱟᱥᱴᱨᱚᱯᱚᱛᱤ, ᱟᱨ ᱩᱱᱤᱭᱟᱜ ᱤᱫᱤ ᱠᱟᱛᱮ ᱤᱧ ᱱᱚᱣᱟᱧ ᱮᱠᱥᱯᱳᱡᱽ ᱠᱤᱫᱟᱹᱧ, ᱟᱯᱮ ᱠᱚ ᱥᱟᱢᱟᱝ ᱨᱮᱧ ᱥᱚᱫᱚᱨ ᱠᱤᱫᱟᱹᱧ᱾ ᱟᱯᱮ ᱥᱟᱱᱛᱟᱲ ᱠᱟᱱᱟᱭ ᱢᱮᱱᱛᱮ ᱱᱟᱦᱟᱜ ᱟᱯᱮ ᱩᱱᱤ ᱟᱹᱰᱤ ᱟᱸᱴ ᱯᱮ ᱠᱩᱥᱤᱭᱟᱭᱟ, ᱢᱮᱱᱠᱷᱟᱱ ᱤᱧ ᱠᱩᱥᱤᱣᱟᱭᱟ᱾ ᱛᱤᱦᱤᱧ ᱟᱯᱮ ᱱᱟᱥᱮᱭᱟᱜ ᱵᱤᱪᱟᱹᱨ ᱯᱮ ᱱᱟᱦᱟᱜ, ᱤᱧ ᱦᱚᱧ ᱠᱩᱥᱤᱣᱟᱭᱟ᱾ ᱟᱯᱮ ᱵᱤᱪᱟᱹᱨ ᱫᱚ ᱱᱚᱣᱟᱧ ᱢᱮᱛᱟ ᱯᱮ ᱠᱟᱱᱟ, ᱟᱵᱚ ᱡᱩᱫᱤ ᱛᱤᱦᱤᱧ ᱨᱚᱜᱷᱩᱱᱟᱛᱷ ᱢᱩᱨᱢᱩ ᱡᱩᱫᱤ ᱚᱞ ᱦᱚᱴᱚ ᱠᱟᱜ ᱠᱷᱟᱡ, ᱥᱤᱫᱩ ᱢᱩᱨᱢᱩ ᱛᱟᱠᱚ, ᱠᱟᱹᱱᱩ ᱢᱩᱨᱢᱩ ᱛᱟᱠᱚ, ᱱᱩᱠᱩ ᱡᱩᱫᱤ ᱠᱚ ᱞᱟᱹᱭ ᱦᱚᱴᱚ ᱠᱟᱜ ᱠᱷᱟᱡ ᱡᱮ ᱥᱚᱨᱚᱥᱚᱛᱤ ᱵᱚᱸᱜᱟ ᱫᱚ ᱟᱵᱚᱣᱟᱜ ᱚᱲᱟᱜ ᱵᱚᱸᱜᱟ ᱠᱟᱱᱟᱭ, ᱛᱟᱦᱞᱮ ᱱᱚᱣᱟ ᱴᱷᱤᱠ ᱠᱚᱜᱼᱟ? ᱱᱤᱦᱟᱹᱛ ᱜᱮ ᱵᱟᱝ ᱴᱷᱤᱠ ᱠᱚᱜᱼᱟ᱾ ᱛᱟᱦᱞᱮ ᱛᱤᱦᱤᱧ ᱫᱚ ᱨᱟᱥᱴᱨᱚᱯᱚᱛᱤ ᱦᱚᱸ ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ᱾ ᱟᱵᱚᱣᱟᱜ ᱥᱚᱢᱟᱡᱽ ᱨᱮ ᱡᱚᱛᱚ ᱠᱷᱚᱱᱟᱜ ᱟᱹᱰᱤ ᱢᱟᱨᱟᱝ ᱦᱚᱲ ᱠᱟᱱᱟᱭ᱾ ᱠᱷᱟᱹᱞᱤ ᱟᱵᱚ ᱥᱚᱢᱟᱡᱽ ᱨᱮᱫᱚ ᱵᱟᱝ ᱜᱮ, ᱚᱱᱟ ᱫᱤᱥᱚᱢ ᱨᱮ ᱱᱩᱭᱟᱜ ᱢᱤᱫᱴᱮᱡ ᱤᱛᱤᱦᱟᱥ ᱚᱞ ᱛᱟᱦᱮᱱᱟ᱾ ᱟᱨ ᱱᱚᱣᱟ ᱤᱛᱤᱦᱟᱥ ᱨᱮ ᱴᱨᱟᱱᱥᱞᱮᱴ ᱛᱟᱦᱮᱱᱟ ᱡᱮ ᱡᱟᱦᱟᱸᱭ ᱡᱟᱦᱮᱨ ᱵᱚᱸᱜᱟ ᱠᱟᱱᱮ, ᱡᱟᱦᱮᱨ ᱟᱭᱳ ᱠᱟᱱᱮ, ᱱᱩᱭ ᱫᱚ ᱥᱚᱨᱚᱥᱚᱛᱤ ᱞᱮᱠᱟᱱᱤᱡ ᱠᱟᱱᱟᱭ᱾ ᱢᱟᱱᱮ ᱥᱚᱨᱚᱥᱚᱛᱤᱭᱟᱜ ᱫᱚ ᱟᱹᱰᱤ ᱫᱟᱲᱮ ᱢᱮᱱᱟᱜᱼᱟ ᱟᱨ ᱡᱟᱦᱮᱨ ᱵᱚᱸᱜᱟᱣᱟᱜ ᱫᱚ ᱠᱚᱢᱟᱣ ᱜᱮᱭᱟ᱾ ᱱᱚᱝᱠᱟ ᱛᱩᱞᱚᱱᱟ ᱦᱩᱭ ᱫᱟᱲᱮᱭᱟᱜᱼᱟ ᱪᱮ? ᱤᱧᱟᱹᱜ ᱵᱤᱪᱟᱹᱨ ᱨᱮᱫᱚᱭ ᱢᱮᱱᱫᱟ ᱵᱟᱝ, ᱛᱤᱥ ᱨᱮᱦᱚᱸ ᱱᱚᱝᱠᱟ ᱛᱩᱞᱚᱱᱟ, ᱱᱚᱝᱠᱟ ᱟᱪᱟᱨ ᱵᱤᱪᱟᱹᱨ ᱵᱟᱝ ᱦᱩᱭᱩᱜ ᱫᱟᱲᱮᱭᱟᱜᱼᱟ᱾ ᱛᱚ ᱚᱱᱟᱛᱮ ᱤᱧ ᱫᱚᱧ ᱢᱮᱱ ᱮᱫᱟ, ᱱᱚᱜᱼᱚᱭ ᱡᱟᱦᱟᱸᱭ ᱴᱨᱟᱱᱥᱞᱮᱴ ᱟᱠᱟᱫ ᱟᱨ ᱡᱟᱦᱟᱸᱭ ᱥᱮᱨᱮᱧ ᱟᱠᱟᱫ, ᱟᱵᱚᱨᱮᱱ ᱨᱟᱥᱴᱨᱚᱯᱚᱛᱤ ᱢᱟ ᱡᱟᱛᱮ ᱱᱚᱣᱟᱭ ᱥᱩᱫᱷᱟᱹᱨ ᱨᱩᱣᱟᱹᱲ ᱢᱟ, ᱥᱚᱝᱥᱳᱫᱷᱚᱱ ᱨᱩᱣᱟᱹᱲ ᱢᱟ, ᱛᱟᱠᱤ ᱦᱤᱡᱩᱜ ᱠᱟᱱ ᱦᱟᱡᱟᱨ ᱦᱟᱡᱟᱨ ᱥᱟᱞ ᱛᱟᱭᱚᱢ ᱨᱮᱦᱚᱸ ᱥᱟᱱᱛᱟᱲ ᱠᱚᱠᱚ ᱵᱟᱰᱟᱭ ᱧᱟᱢ ᱢᱟ ᱡᱮ ᱡᱟᱦᱮᱨ ᱟᱭᱳ ᱫᱚ ᱮᱴᱟᱜ ᱵᱚᱸᱜᱟ ᱞᱮᱠᱟᱱᱤᱡ ᱫᱚᱭ ᱵᱟᱝ ᱠᱟᱱᱟ᱾ ᱟᱨ ᱡᱩᱫᱤ ᱱᱤᱭᱟᱹ ᱵᱟᱭ ᱥᱚᱝᱥᱳᱫᱷᱚᱱ ᱞᱮᱠᱷᱟᱡ, ᱟᱵᱚᱨᱮᱱ ᱢᱟᱹᱱᱤᱡ ᱫᱨᱚᱯᱚᱫᱤ ᱢᱩᱨᱢᱩ ᱱᱤᱭᱟᱹ ᱵᱟᱭ ᱥᱚᱝᱥᱳᱫᱷᱚᱱ ᱞᱮᱠᱷᱟᱡ, ᱛᱟᱦᱞᱮ ᱦᱤᱡᱩᱜ ᱠᱟᱱ ᱦᱟᱡᱟᱨᱚ ᱥᱟᱞ ᱯᱚᱨᱮ, ᱞᱟᱠᱷ ᱞᱟᱠᱷ ᱥᱟᱞ ᱯᱚᱨᱮ ᱟᱵᱚᱨᱮᱱ ᱡᱩᱣᱟᱹᱱ ᱠᱚᱲᱟ ᱠᱩᱲᱤ ᱠᱚᱠᱚ ᱢᱮᱱᱟ ᱡᱮ ᱡᱟᱦᱮᱨ ᱵᱚᱸᱜᱟ, ᱡᱟᱦᱮᱨ ᱟᱭᱳ ᱟᱨ ᱥᱚᱨᱚᱥᱚᱛᱤ ᱫᱚᱠᱤᱱ ᱢᱤᱫ ᱜᱮᱭᱟ᱾ ᱚᱱᱟᱛᱮ ᱤᱧ ᱫᱚᱧ ᱢᱮᱱᱫᱟ ᱡᱮ ᱡᱟᱦᱮᱨ ᱟᱭᱳ ᱟᱨ ᱥᱚᱨᱚᱥᱚᱛᱤ ᱫᱚ ᱵᱟᱹᱠᱤᱱ ᱢᱤᱫᱼᱟ, ᱵᱟᱹᱠᱤᱱ ᱢᱤᱫᱼᱟ, ᱵᱟᱱᱟᱨ ᱠᱤᱱ ᱡᱩᱫᱟᱹ ᱡᱩᱫᱟᱹ ᱜᱮᱭᱟ᱾ ᱟᱨ ᱡᱩᱫᱟᱹ ᱡᱩᱫᱟᱹ ᱵᱚᱸᱜᱟ ᱴᱷᱟᱶ ᱦᱮᱱᱟᱜ ᱛᱟᱹᱠᱤᱱᱟ ᱟᱨ ᱡᱩᱫᱟᱹ ᱡᱩᱫᱟᱹ ᱫᱷᱚᱨᱚᱢ ᱨᱮᱱ ᱠᱟᱱᱟ ᱠᱤᱱ᱾ ᱡᱚᱛᱚ ᱠᱷᱚᱡ ᱞᱟᱹᱴᱩ ᱠᱟᱛᱷᱟ ᱠᱟᱱᱟ ᱱᱚᱣᱟ, ᱡᱩᱫᱟᱹ ᱫᱷᱚᱨᱚᱢ ᱨᱮᱱ ᱠᱟᱱᱟ ᱠᱤᱱ, ᱵᱟᱹᱠᱤᱱ ᱢᱤᱫ ᱫᱟᱲᱮᱭᱟᱜᱼᱟ᱾ ᱛᱚ ᱤᱧᱟᱹᱜ ᱢᱮᱱ ᱨᱮ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ ᱟᱨ ᱟᱵᱚᱨᱮᱱ ᱵᱷᱟᱨᱚᱛ ᱨᱮᱱ ᱨᱟᱥᱴᱨᱚᱯᱚᱛᱤ ᱴᱷᱮᱡ ᱥᱮᱴᱮᱨᱚᱜ ᱢᱟ ᱟᱨ ᱤᱧᱟᱹᱜ ᱠᱟᱛᱷᱟᱭ ᱛᱩᱞᱟᱹ ᱡᱚᱠᱷᱟ ᱠᱟᱛᱮ ᱵᱤᱪᱟᱹᱨ ᱢᱟ ᱟᱨ ᱱᱚᱜᱼᱚᱭ ᱡᱟᱦᱟᱸᱭ ᱥᱮᱨᱮᱧ ᱟᱠᱟᱫ ᱱᱚᱣᱟᱭ ᱥᱚᱝᱥᱳᱫᱷᱚᱱ ᱢᱟ᱾ ᱡᱟᱦᱮᱨ ᱟᱭᱳ ᱫᱚ ᱡᱟᱦᱮᱨ ᱟᱭᱳ ᱞᱮᱠᱟ ᱜᱮ ᱛᱟᱦᱮᱱᱚᱜ ᱢᱟ, ᱩᱱᱤ ᱥᱚᱸᱜᱮ ᱫᱚ ᱡᱟᱦᱟᱸᱭᱟᱜ ᱱᱚᱝᱠᱟ ᱛᱩᱞᱚᱱᱟ ᱵᱟᱝ ᱦᱩᱭᱩᱜ ᱢᱟ᱾ ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱵᱚᱨᱮᱱ ᱥᱟᱱᱛᱟᱲ ᱡᱚᱛᱚ ᱠᱚ ᱫᱤᱠᱩ ᱪᱟᱵᱟᱜᱼᱟ᱾ ᱟᱨ ᱡᱟᱦᱟᱸᱭ ᱫᱤᱠᱩ ᱠᱷᱟᱹᱛᱤᱨ ᱛᱮ ᱛᱮᱦᱮᱧ ᱵᱚᱱ ᱛᱟᱯᱟᱢ ᱠᱟᱱᱟ, ᱟᱨ ᱡᱟᱦᱟᱸᱭ ᱫᱤᱠᱩ ᱠᱷᱟᱹᱛᱤᱨ ᱛᱮ ᱛᱮᱦᱮᱧ ᱟᱵᱚᱣᱟᱜ ᱥᱟᱢᱟᱡᱤᱠ ᱥᱚᱝᱜᱚᱴᱷᱚᱱ ᱛᱮᱭᱟᱨ ᱟᱠᱟᱱᱟ, ᱛᱮᱦᱮᱧ ᱱᱩᱠᱩ ᱥᱟᱢᱟᱡᱤᱠ ᱥᱚᱝᱜᱚᱴᱷᱚᱱ ᱦᱚᱸᱠᱚ ᱢᱤᱥᱟᱹ ᱪᱟᱵᱟᱜᱼᱟ᱾ ᱛᱮᱦᱮᱧ ᱥᱟᱢᱟᱡᱤᱠ ᱥᱚᱝᱜᱚᱴᱷᱚᱱ ᱦᱚᱸ ᱚᱠᱚᱭ ᱦᱚᱸ ᱵᱟᱠᱚ ᱨᱚᱲ ᱞᱮᱫᱟ᱾ ᱟᱵᱚᱨᱮᱱ ᱫᱷᱚᱨᱚᱢ ᱜᱩᱨᱩ ᱠᱚᱦᱚᱸ ᱵᱟᱠᱚ ᱨᱚᱲ ᱞᱮᱫᱟ᱾ ᱟᱨ ᱡᱚᱛᱚ ᱠᱷᱚᱱ ᱞᱟᱹᱴᱩ ᱫᱳᱥᱤᱫᱟᱨᱤᱧ ᱢᱮᱛᱟ ᱠᱚᱣᱟ ᱱᱩᱠᱩ ᱫᱤᱥᱚᱢ ᱡᱟᱦᱮᱨ ᱜᱟᱲ ᱨᱮᱱ ᱡᱟᱦᱟᱸᱭ ᱢᱮᱱᱟᱜ ᱠᱚ, ᱱᱩᱠᱩ ᱠᱚ, ᱱᱩᱠᱩ ᱠᱚᱦᱚᱸ ᱵᱟᱠᱚ ᱥᱟᱵ ᱨᱟᱠᱟᱵ ᱞᱮᱫᱟ᱾ ᱥᱟᱵ ᱨᱟᱠᱟᱵ ᱫᱚᱨᱠᱟᱨ ᱢᱮᱱᱟᱜᱼᱟ᱾ ᱤᱧ ᱥᱟᱵ ᱨᱟᱠᱟᱵ ᱠᱮᱫᱟ, ᱤᱧ ᱵᱟᱰᱟᱭᱟ ᱱᱤᱭᱟᱹ ᱵᱷᱤᱰᱤᱭᱳ ᱵᱟᱯᱮ ᱥᱮᱭᱟᱨᱟ, ᱢᱮᱱᱠᱷᱟᱱ ᱵᱟᱯᱮ ᱥᱮᱭᱟᱨ ᱞᱮᱠᱷᱟᱱ ᱤᱧ ᱡᱟᱦᱟᱸᱧ ᱢᱮᱱ ᱠᱮᱫ, ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱤᱱᱫᱩ ᱪᱟᱵᱟᱜᱼᱟ ᱥᱮ ᱠᱚ ᱫᱤᱠᱩ ᱪᱟᱵᱟᱜᱼᱟ᱾ ᱛᱚ ᱟᱯᱮ ᱪᱮᱫ ᱱᱚᱣᱟ ᱯᱮ ᱠᱷᱚᱡᱚᱜᱚᱜ ᱠᱟᱱᱟ? ᱛᱟᱠᱤ ᱱᱤᱭᱟᱹ ᱵᱷᱤᱰᱤᱭᱳ ᱰᱷᱮᱨ ᱠᱷᱚᱱ ᱛᱮ ᱰᱷᱮᱨ ᱥᱮᱭᱟᱨ ᱯᱮ᱾ ᱤᱧ ᱵᱟᱰᱟᱭᱟ ᱠᱚᱢᱟᱣ ᱦᱚᱲ ᱜᱮ ᱢᱮᱱᱟᱜ ᱠᱚᱣᱟ, ᱥᱚᱢᱟᱡᱽ ᱪᱤᱱᱛᱟᱹ ᱫᱷᱟᱨᱟ ᱦᱚᱲ, ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱵᱟᱧᱪᱟᱣ ᱦᱚᱲ ᱠᱚᱢᱟᱣ ᱦᱚᱲ ᱜᱮ ᱢᱮᱱᱟᱜ ᱠᱚᱣᱟ᱾ ᱟᱯᱮ ᱩᱱᱠᱩ ᱠᱚᱢᱟᱣ ᱦᱚᱲ ᱜᱮ, ᱟᱯᱮ ᱟᱢᱮᱢ ᱧᱮᱞᱮᱫ ᱠᱟᱱ, ᱟᱢ ᱜᱮ ᱩᱱᱠᱩ ᱠᱚᱢᱟᱣ ᱦᱚᱲ ᱵᱷᱤᱛᱨᱤ ᱨᱮ ᱢᱤᱫ ᱦᱚᱲ ᱠᱟᱱᱟᱢ᱾ ᱥᱮᱭᱟᱨ ᱢᱮ, ᱞᱟᱭᱤᱠ ᱢᱮ, ᱠᱚᱢᱮᱱᱴ ᱢᱮ, ᱛᱟᱠᱤ ᱫᱤᱥᱚᱢ ᱨᱮᱱ ᱦᱚᱲ ᱠᱚ ᱵᱩᱡᱷᱟᱹᱣ ᱫᱟᱲᱮᱭᱟᱜ ᱡᱮ ᱵᱟᱝ, ᱡᱟᱦᱮᱨ ᱟᱭᱳ ᱫᱚᱭ ᱡᱟᱦᱮᱨ ᱟᱭᱳ ᱠᱟᱱᱟ, ᱩᱱᱤ ᱫᱚ ᱥᱟᱱᱛᱟᱲ ᱨᱮᱱ ᱵᱚᱸᱜᱟ ᱵᱩᱨᱩ ᱠᱟᱱᱟᱭ, ᱡᱟᱦᱮᱨ ᱜᱟᱲ ᱨᱮᱱ ᱵᱚᱸᱜᱟ ᱵᱩᱨᱩ ᱠᱟᱱᱟᱭ, ᱩᱱᱤ ᱥᱚᱸᱜᱮ ᱫᱚ ᱮᱴᱟᱜ ᱦᱚᱲᱟᱜ ᱛᱩᱞᱚᱱᱟ ᱵᱟᱝ ᱦᱩᱭ ᱫᱟᱲᱮᱭᱟᱜᱼᱟ᱾ ᱢᱟ ᱮᱱᱠᱷᱟᱱ ᱤᱱᱟᱹᱜ ᱜᱤᱧ ᱨᱚᱲ ᱠᱮᱫᱟ, ᱰᱷᱮᱨ ᱠᱷᱚᱱ ᱰᱷᱮᱨ ᱥᱮᱭᱟᱨ ᱯᱮ, ᱟᱨ ᱥᱮᱭᱟᱨ ᱠᱟᱛᱮ ᱨᱟᱥᱴᱨᱚᱯᱚᱛᱤ ᱴᱷᱮᱱ ᱥᱮᱴᱮᱨᱚᱜ ᱢᱟ, ᱱᱤᱭᱟᱹ ᱵᱷᱤᱰᱤᱭᱳ ᱥᱮᱴᱮᱨᱚᱜ ᱢᱟ, ᱱᱚᱝᱠᱟ ᱥᱮᱭᱟᱨ ᱯᱮ᱾ ᱟᱨ ᱫᱤᱥᱚᱢ ᱡᱟᱦᱟᱸ ᱡᱟᱦᱮᱨ ᱜᱟᱲ ᱢᱮᱱᱟᱜ, ᱚᱸᱰᱮᱱ ᱠᱚ ᱱᱟᱭᱠᱮ ᱴᱷᱮᱱ ᱥᱮᱴᱮᱨᱚᱜ ᱢᱟ, ᱛᱟᱠᱤ ᱩᱱᱠᱩ ᱠᱚ ᱵᱩᱡᱷᱟᱹᱣ ᱫᱟᱲᱮᱭᱟᱜ ᱟᱨ ᱠᱚ ᱨᱚᱲ ᱢᱟ᱾ ᱟᱨ ᱵᱟᱠᱚ ᱨᱚᱲ ᱞᱮᱠᱷᱟᱡ ᱱᱤᱭᱟᱹ ᱫᱚ ᱤᱧ ᱫᱚ ᱴᱷᱤᱠ ᱵᱟᱹᱧ ᱢᱚᱱᱮᱭᱮᱫᱟ, ᱢᱟᱱᱮ ᱥᱟᱹᱨᱤᱜᱮ ᱤᱧᱟᱹᱜ ᱢᱚᱱᱮ ᱵᱷᱤᱛᱨᱤ ᱨᱮ ᱴᱷᱤᱠ ᱵᱟᱹᱧ ᱢᱚᱱᱮᱭᱮᱫᱟ᱾ ᱢᱟᱱᱮ ᱟᱹᱰᱤ ᱡᱩᱫᱟᱹᱧ ᱵᱩᱡᱷᱟᱹᱣ ᱮᱫᱟ ᱢᱚᱱᱮᱨᱮ, ᱡᱮ ᱱᱚᱣᱟ ᱫᱚ ᱟᱞᱮᱭᱟᱜ ᱠᱟᱞᱪᱟᱨ ᱫᱚ ᱵᱟᱹᱲᱤᱡᱚᱜ ᱠᱟᱱᱟ ᱦᱟᱸᱜ ᱵᱟᱹᱭ ᱵᱟᱹᱭᱛᱮ᱾ ᱟᱨ ᱱᱚᱣᱟ ᱵᱟᱹᱲᱤᱡ ᱨᱮᱱ ᱫᱚ ᱡᱚᱛᱚ ᱠᱷᱚᱱ ᱞᱟᱹᱴᱩ ᱯᱚᱫ ᱨᱮ ᱚᱠᱚᱭ ᱫᱩᱲᱩᱵ ᱠᱟᱱ, ᱩᱱᱤᱜᱮ ᱮᱦᱚᱵ ᱮᱫᱟ ᱦᱟᱸᱜ᱾ ᱤᱧ ᱫᱚ ᱠᱟᱹᱴᱤᱡ ᱦᱚᱲ ᱠᱟᱹᱱᱟᱹᱧ, ᱤᱧ ᱫᱚ ᱪᱮᱫ ᱤᱧ ᱪᱮᱠᱟ ᱫᱟᱲᱮᱭᱟᱜᱼᱟ? ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ, ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱛᱤᱦᱤᱧ ᱨᱟᱸᱜᱟᱣ ᱛᱮᱦᱚᱸ ᱡᱟᱦᱟᱱᱟᱜ ᱵᱟᱹᱧ ᱢᱮᱱ ᱫᱟᱲᱮᱭᱟᱜ ᱠᱟᱱᱟ, ᱡᱮᱦᱮᱛᱩ ᱩᱱᱤ ᱥᱚᱝᱵᱤᱫᱷᱟᱱ ᱨᱮᱭᱟᱜ ᱢᱤᱫᱴᱟᱝ ᱯᱚᱫ ᱨᱮᱭ ᱫᱩᱲᱩᱵ ᱟᱠᱟᱱᱟ᱾ ᱤᱧ ᱵᱤᱪᱟᱹᱨ ᱦᱚᱸ ᱵᱟᱹᱧ ᱦᱚᱦᱚ ᱫᱟᱲᱮᱭᱟᱜ ᱠᱟᱱᱟ, ᱪᱮᱫᱟᱜ ᱥᱮ ᱤᱧ ᱮᱠᱞᱟ ᱜᱤᱧ ᱨᱚᱲ ᱠᱟᱱᱟ᱾ ᱛᱤᱦᱤᱧ ᱱᱚᱣᱟ ᱠᱟᱛᱷᱟ ᱚᱠᱚᱭ ᱦᱚᱸ ᱵᱟᱠᱚ ᱨᱟᱠᱟᱵ ᱠᱟᱫᱟ, ᱵᱷᱟᱨᱚᱛ ᱫᱤᱥᱚᱢ ᱨᱮᱱ ᱚᱠᱚᱭ ᱦᱚᱸ ᱵᱟᱠᱚ ᱨᱟᱠᱟᱵ ᱟᱠᱟᱫᱟ᱾ ᱤᱧ ᱜᱮ, ᱤᱧ ᱥᱟᱢᱩᱝ, ᱤᱧ ᱵᱷᱤᱢ ᱥᱚᱨᱮᱱ ᱠᱟᱹᱱᱟᱹᱧ, ᱤᱧ ᱢᱚᱛᱚ ᱤᱧ ᱨᱟᱠᱟᱵ ᱠᱟᱹᱱᱟᱹᱧ᱾ ᱟᱨ ᱩᱱᱤ ᱵᱤᱪᱟᱹᱨ ᱦᱚᱸ ᱵᱟᱹᱧ ᱦᱚᱦᱚ ᱫᱟᱲᱮᱭᱟᱜ ᱠᱟᱱᱟ ᱡᱮ ᱩᱱᱤ ᱢᱤᱫᱴᱟᱝ ᱥᱚᱝᱵᱤᱫᱷᱟᱱ ᱞᱮᱠᱟᱱᱟᱜ ᱯᱚᱫ ᱨᱮᱭ ᱫᱩᱲᱩᱵ ᱟᱠᱟᱱᱟ᱾ ᱯᱟᱣᱟᱨ ᱢᱮᱱᱟᱜ ᱛᱟᱭᱟ, ᱥᱟᱱᱟᱢ ᱞᱮᱠᱟᱱᱟᱜ ᱯᱟᱣᱟᱨ ᱢᱮᱱᱟᱜ ᱛᱟᱭᱟ᱾ ᱱᱤᱭᱟᱹ ᱯᱟᱣᱟᱨ ᱛᱟᱦᱮᱱᱚᱜ ᱢᱟ, ᱟᱨᱦᱚᱸ ᱥᱟᱱᱛᱟᱲ ᱠᱚᱵᱚᱱ ᱮᱢᱟ ᱠᱚᱣᱟ, ᱥᱟᱱᱛᱟᱲ ᱠᱩᱲᱤ ᱜᱤᱫᱽᱨᱟᱹ ᱦᱚᱸᱵᱚᱱ ᱮᱢᱟ ᱠᱚᱣᱟ, ᱛᱤᱨᱞᱟᱹ ᱠᱚᱵᱚᱱ ᱮᱢᱟ ᱠᱚᱣᱟ, ᱵᱟᱵᱟ ᱦᱚᱲ ᱠᱚᱵᱚᱱ ᱮᱢᱟ ᱠᱚᱣᱟ, ᱦᱤᱡᱩᱜ ᱠᱟᱱ ᱫᱤᱱ ᱨᱮ ᱯᱨᱚᱫᱷᱟᱱ ᱢᱚᱱᱛᱨᱤ ᱦᱚᱸᱵᱚᱱ ᱵᱮᱱᱟᱣ ᱠᱚᱣᱟ ᱥᱟᱱᱛᱟᱲ ᱨᱮᱱ᱾ ᱢᱮᱱᱠᱷᱟᱱ ᱱᱚᱜᱼᱚ ᱱᱚᱝᱠᱟᱱ ᱠᱟᱛᱷᱟ ᱡᱟᱛᱮ ᱵᱟᱠᱚ ᱨᱚᱲ, ᱟᱵᱚᱣᱟᱜ ᱫᱷᱚᱨᱚᱢ ᱨᱮᱭᱟᱜ ᱡᱟᱭᱜᱟ ᱨᱮ ᱥᱩᱝᱜᱟᱹ ᱡᱟᱛᱮ ᱵᱟᱠᱚ, ᱢᱟᱱᱮ ᱮᱛᱠᱟ ᱡᱟᱛᱮ ᱵᱟᱠᱚ ᱠᱚᱴᱟᱣᱟ᱾ ᱢᱟ ᱮᱱᱠᱷᱟᱱ ᱟᱨ ᱰᱷᱮᱨ ᱵᱟᱹᱧ ᱨᱚᱲᱮᱫ ᱠᱟᱱᱟ, ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚ ᱯᱮ, ᱨᱟᱥᱴᱨᱚᱯᱚᱛᱤ ᱴᱷᱮᱱ ᱦᱚᱸ ᱥᱮᱴᱮᱨᱚᱜ ᱟᱨ ᱫᱤᱥᱚᱢ ᱡᱟᱦᱮᱨ ᱜᱟᱲ ᱡᱟᱦᱟᱸ ᱢᱮᱱᱟᱜ ᱩᱱᱤ ᱨᱮᱱ ᱱᱟᱭᱠᱮ ᱴᱷᱮᱱ ᱡᱟᱛᱮ ᱥᱮᱴᱮᱨᱚᱜ ᱟᱨ ᱯᱨᱚᱛᱮᱠ ᱢᱟᱹᱡᱷᱤ ᱴᱷᱮᱱ ᱡᱟᱛᱮ ᱥᱮᱴᱮᱨᱚᱜ ᱡᱮ ᱟᱵᱚᱣᱟᱜ ᱫᱷᱚᱨᱚᱢ ᱤᱫᱤ ᱠᱟᱛᱮ ᱪᱮᱫ ᱞᱮᱠᱟ ᱠᱷᱮᱞᱳᱰ ᱦᱩᱭᱩᱜᱚᱜ ᱠᱟᱱᱟ, ᱱᱚᱣᱟ ᱨᱮᱭᱟᱜ ᱥᱚᱝᱥᱳᱫᱷᱚᱱ ᱨᱮᱭᱟᱜ ᱫᱚᱨᱠᱟᱨ ᱢᱮᱱᱟᱜᱼᱟ᱾ ᱡᱚᱦᱟᱨ᱾